ᱠᱚ ᱥᱟᱹᱜᱩᱱ ᱡᱚᱦᱟᱨ ᱟᱨ ᱟᱯᱮ ᱯᱮ ᱧᱮᱞᱮᱫ ᱛᱟᱵᱚᱱᱟ ᱮᱥᱤᱭᱟᱱ ᱴᱨᱟᱭᱤᱵᱽ ᱱᱤᱭᱩᱡᱽ᱾ 15 ᱟᱜᱚᱥᱴ ᱯᱷᱩᱨᱜᱟᱹᱞ ᱢᱟᱦᱟ᱾ ᱱᱮᱥᱟᱜ ᱯᱷᱩᱨᱜᱟᱹᱞ ᱢᱟᱦᱟ ᱟᱹᱰᱤ ᱱᱟᱯᱟᱭ ᱛᱮᱜᱮ ᱯᱟᱞᱟᱭᱮᱱᱟ᱾ ᱱᱚᱣᱟ ᱯᱷᱩᱨᱜᱟᱹᱞ ᱢᱟᱦᱟ ᱢᱟᱱᱟᱣ ᱵᱟᱛᱟᱣ ᱥᱟᱶ ᱥᱟᱶᱛᱮ ᱟᱹᱰᱤ ᱟᱭᱢᱟ ᱴᱚᱴᱷᱟ ᱠᱚᱨᱮ ᱯᱷᱩᱴᱵᱚᱞ ᱠᱷᱮᱞᱳᱱᱰ ᱠᱚᱦᱚᱸ ᱧᱮᱞ ᱧᱟᱢᱮᱱᱟ᱾ ᱱᱚᱝᱠᱟᱱᱟᱜ ᱜᱮ ᱢᱤᱫ ᱯᱷᱩᱴᱵᱚᱞ ᱴᱩᱨᱱᱟᱢᱮᱱᱴ ᱧᱮᱞ ᱧᱟᱢᱮᱱᱟ ᱯᱚᱥᱪᱤᱢ ᱵᱟᱝᱞᱟ ᱯᱚᱱᱚᱛ ᱱᱚᱫᱤᱭᱟ ᱡᱮᱞᱟ ᱨᱮᱱᱟᱜ ᱜᱚᱭᱮᱥᱯᱩᱨ ᱟᱹᱛᱩ ᱨᱮ᱾ ᱚᱱᱟ ᱥᱩᱨ ᱥᱩᱯᱩᱨ ᱟᱹᱛᱩ ᱨᱮᱱᱟᱜ ᱡᱷᱚᱛᱚ ᱠᱷᱚᱱ ᱥᱚᱨᱮᱥ ᱟᱨ ᱥᱮᱬᱟ ᱴᱩᱨᱱᱟᱢᱮᱱᱴ ᱠᱟᱱᱟ ᱢᱮᱱᱛᱮ ᱵᱟᱰᱟᱭ ᱧᱟᱢᱚᱜ ᱠᱟᱱᱟ᱾ ᱱᱚᱣᱟ ᱴᱩᱨᱱᱟᱢᱮᱱᱴ ᱧᱮᱧᱮᱞ ᱞᱟᱹᱜᱤᱫ ᱟᱹᱰᱤ ᱥᱟᱺᱜᱤᱧ ᱥᱟᱺᱜᱤᱧ ᱠᱷᱚᱱ ᱠᱚᱦᱚᱸ ᱧᱮᱧᱮᱞᱤᱭᱟᱹ ᱠᱚᱠᱚ ᱦᱮᱡ ᱥᱮᱴᱮᱨᱚᱜ ᱜᱮᱭᱟ᱾ ᱛᱚᱵᱮ ᱠᱷᱟᱱ ᱪᱚᱞᱚ ᱵᱚᱱ ᱱᱮᱥᱟ ᱚᱱᱟ ᱴᱩᱨᱱᱟᱢᱮᱱᱴ ᱪᱮᱫ ᱞᱮᱠᱟ ᱦᱩᱭ ᱥᱟᱹᱛ ᱮᱱᱟ ᱟᱨ ᱪᱮᱫ ᱞᱮᱠᱟ ᱠᱚ ᱥᱟᱯᱲᱟᱣ ᱞᱮᱭᱟ᱾ ᱜᱚᱭᱮᱥᱯᱩᱨ ᱟᱹᱫᱤᱵᱟᱹᱥᱤ ᱥᱯᱳᱨᱴᱤᱝ ᱠᱞᱟᱵᱽ ᱨᱤᱱᱤᱡ ᱯᱟᱨᱥᱮᱛ ᱜᱚᱢᱠᱮ ᱱᱚᱣᱟ ᱠᱷᱮᱞᱳᱰ ᱤᱫᱤ ᱠᱟᱛᱮ ᱪᱮᱫ ᱮ ᱢᱮᱱ ᱦᱚᱪᱚ ᱠᱮᱜᱼᱟ, ᱪᱚᱞᱚ ᱵᱚᱱ ᱟᱸᱡᱚᱢ ᱠᱟᱜ ᱞᱮᱜᱮ᱾ ᱟᱞᱮ ᱮᱥᱤᱭᱟᱱ ᱴᱨᱟᱭᱤᱵᱽ ᱱᱤᱭᱩᱡᱽ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ ᱡᱚᱦᱟᱨ᱾ ᱡᱚᱦᱟᱨ ᱜᱮ, ᱟᱞᱟᱝ ᱡᱚᱦᱟᱨ ᱜᱮ᱾ ᱛᱚ ᱜᱚᱢᱠᱮ, ᱵᱟᱲᱟᱭ ᱡᱚᱝ ᱥᱟᱱᱟ ᱠᱟᱱᱟ, ᱛᱮᱦᱮᱧ ᱱᱩᱱᱟᱹᱜ ᱢᱟᱨᱟᱝ ᱯᱷᱩᱴᱵᱚᱞ ᱠᱷᱮᱞᱟ ᱵᱚᱱ ᱥᱟᱯᱲᱟᱣ ᱟᱠᱟᱫ ᱫᱚ ᱟᱯᱮᱭᱟᱜ ᱱᱚᱣᱟ ᱜᱟᱶᱛᱟ ᱯᱟᱦᱴᱟ ᱠᱷᱚᱱ, ᱱᱚᱣᱟ ᱜᱟᱶᱛᱟ ᱨᱮᱱᱟᱜ ᱧᱩᱛᱩᱢ ᱫᱚ ᱪᱮᱫ ᱠᱟᱱᱟ? ᱱᱚᱣᱟ ᱜᱟᱶᱛᱟ ᱧᱩᱛᱩᱢ ᱫᱚ ᱦᱩᱭᱩᱜ ᱠᱟᱱᱟ ᱜᱚᱭᱮᱥᱯᱩᱨ ᱟᱹᱫᱤᱵᱟᱹᱥᱤ ᱥᱯᱳᱨᱴᱤᱝ ᱠᱞᱟᱵᱽ᱾ ᱟᱪᱪᱷᱟ, ᱱᱚᱣᱟ ᱯᱷᱩᱴᱵᱚᱞ ᱠᱷᱮᱞᱳᱱᱰ ᱫᱚ ᱛᱤᱥ ᱠᱷᱚᱱ ᱯᱮ ᱥᱟᱯᱲᱟᱣ ᱟᱹᱜᱩᱭᱮᱫ ᱛᱟᱵᱚᱱᱟ? ᱱᱚᱣᱟ ᱯᱷᱩᱴᱵᱚᱞ ᱠᱷᱮᱞᱳᱱᱰ ᱫᱚ ᱢᱟᱱᱮ ᱟᱞᱮ ᱠᱚᱨᱮᱱ ᱦᱟᱲᱟᱢ ᱵᱟ ᱵᱟᱵᱟ ᱠᱚ ᱛᱟᱠᱚᱣᱟᱜ ᱟᱢᱚᱞ ᱠᱷᱚᱱ ᱠᱷᱮᱞᱟ᱾ ᱛᱚ ᱱᱤᱭᱟᱹ ᱥᱮᱨᱢᱟ ᱫᱚ ᱱᱚᱣᱟ ᱦᱮᱯᱨᱟᱣ ᱦᱩᱭᱩᱜ ᱠᱟᱱᱟ 46 ᱥᱮᱨᱢᱟ, ᱯᱨᱟᱭ 46 ᱵᱚᱪᱷᱚᱨ ᱯᱩᱨᱟᱹᱜ ᱠᱟᱱᱟ ᱱᱚᱣᱟ ᱴᱩᱨᱱᱟᱢᱮᱱᱴ᱾ ᱛᱤᱱᱟᱹᱜ ᱫᱚᱞᱟᱜ ᱱᱚᱣᱟ ᱠᱷᱮᱞᱳᱱᱰ ᱫᱚ ᱥᱟᱯᱲᱟᱣ ᱦᱳᱭ, ᱟᱠᱟᱱᱟ? ᱱᱚᱣᱟ ᱫᱚᱞ ᱫᱚ 16 ᱫᱚᱞᱟᱜ ᱠᱷᱮᱞᱟ ᱦᱩᱭᱩᱜ ᱠᱟᱱᱟ᱾ ᱢᱚᱴᱟᱢᱩᱴᱤ ᱦᱩᱜᱽᱞᱤ, ᱵᱚᱨᱫᱷᱚᱢᱟᱱ, ᱢᱤᱫᱴᱟᱝ ᱩᱲᱤᱥᱥᱟ ᱠᱷᱚᱱ ᱦᱚᱸ ᱴᱤᱢ ᱠᱚ ᱦᱮᱡ ᱟᱠᱟᱱᱟ ᱠᱚ᱾ ᱦᱮᱸ, ᱡᱩᱫᱤᱭᱳ ᱵᱚᱱ ᱟᱸᱡᱚᱢ ᱟᱠᱟᱱᱟ ᱥᱮ ᱵᱟᱰᱟᱭ ᱟᱠᱟᱱᱟ, ᱱᱚᱣᱟ ᱱᱚᱫᱤᱭᱟ ᱰᱤᱥᱴᱨᱤᱠᱴ ᱨᱮ ᱡᱩᱫᱤ ᱵᱚᱱ ᱧᱮᱞ ᱠᱷᱟᱱ, ᱱᱚᱣᱟ ᱜᱚᱭᱮᱥᱯᱩᱨ ᱨᱮᱱᱟᱜ ᱡᱟᱦᱟᱸ ᱯᱷᱩᱴᱵᱚᱞ ᱠᱷᱮᱞᱳᱱᱰ, 15 ᱟᱜᱚᱥᱴ ᱯᱷᱩᱨᱜᱟᱹᱞ ᱢᱟᱦᱟ ᱩᱭᱦᱟᱹᱨ ᱢᱟᱱᱟᱣ ᱵᱟᱛᱟᱣ ᱞᱮᱠᱟᱛᱮ, ᱟᱨ ᱱᱚᱰᱮ ᱚᱠᱟ ᱚᱠᱟ ᱢᱟᱱᱮ ᱡᱮᱞᱟ ᱥᱮ ᱴᱷᱟᱶ ᱠᱷᱚᱱ ᱠᱚ ᱴᱤᱢ ᱠᱚ ᱥᱮᱞᱮᱫᱚᱜ ᱜᱮᱭᱟ? ᱱᱚᱰᱮ ᱠᱚ ᱦᱮᱡ ᱟᱠᱟᱱᱟ, ᱦᱩᱜᱽᱞᱤ ᱡᱮᱞᱟ ᱠᱷᱚᱱ ᱠᱚ ᱦᱮᱡ ᱟᱠᱟᱱᱟ, ᱛᱟᱨᱯᱚᱨᱮ ᱩᱲᱤᱥᱥᱟ, ᱛᱟᱨᱯᱚᱨᱮ ᱢᱚᱫᱽᱫᱷᱚ 24 ᱯᱚᱨᱜᱚᱱᱟ ᱠᱷᱚᱱ ᱦᱮᱡ ᱟᱠᱟᱱᱟ ᱠᱚ᱾ ᱱᱚᱣᱟ ᱫᱚ ᱛᱤᱱᱟᱹᱜ ᱜᱟᱶᱛᱟ ᱨᱮᱱᱟᱜ ᱠᱩᱨᱩᱢᱩᱴᱩ ᱛᱮ ᱠᱷᱮᱞᱟ ᱥᱟᱯᱲᱟᱣ ᱟᱠᱟᱱᱟ? 16 ᱴᱤᱢᱟᱜ᱾ ᱟᱨ ᱥᱤᱨᱯᱟᱹ ᱞᱮᱠᱟᱛᱮ ᱪᱮᱫ ᱞᱮᱠᱟ ᱥᱟᱯᱲᱟᱣ ᱟᱠᱟᱱᱟ ᱥᱤᱨᱯᱟᱹ ᱮᱢ ᱫᱚ? ᱥᱤᱨᱯᱟᱹ ᱞᱮᱠᱟᱛᱮ ᱱᱚᱰᱮ ᱢᱮᱱᱟᱜ ᱟᱠᱟᱫ ᱵᱚᱸᱜᱟ ᱛᱟᱞᱟ ᱟᱠᱟᱱ ᱜᱩᱢᱫᱟᱹ ᱢᱩᱨᱢᱩ ᱣᱤᱱᱟᱨᱥ ᱴᱨᱚᱯᱷᱤ ᱥᱟᱶᱛᱮ 30,001 ᱴᱟᱠᱟ, ᱟᱨ ᱫᱚᱥᱟᱨ ᱥᱤᱨᱯᱟᱹ ᱞᱮᱠᱟᱛᱮ ᱢᱮᱱᱟᱜᱼᱟ ᱠᱩᱱᱩ ᱢᱟᱱᱰᱤ ᱥᱨᱤᱛᱤ ᱨᱟᱱᱟᱨᱥ ᱴᱨᱚᱯᱷᱤ ᱥᱟᱶᱛᱮ 25,001 ᱴᱟᱠᱟ᱾ ᱟᱨ ᱱᱚᱣᱟ ᱯᱷᱩᱴᱵᱚᱞ ᱠᱷᱮᱞᱳᱱᱰ ᱵᱮᱜᱚᱨ ᱦᱚᱸ ᱟᱨᱚ ᱪᱮᱫ ᱠᱚ ᱥᱟᱯᱲᱟᱣ ᱢᱮᱱᱟᱜᱼᱟ ᱥᱮ ᱵᱟᱝᱟ? ᱟᱫᱚ ᱫᱷᱤᱱᱟᱹᱝ ᱵᱮᱲᱟ ᱜᱮ ᱤᱱᱠᱟᱹ ᱡᱚᱡᱚ ᱡᱚᱢᱯᱚᱡ ᱞᱮᱠᱟ ᱠᱚ ᱦᱤᱡᱩᱜ ᱠᱟᱱᱟ ᱠᱚ ᱟᱵᱚ ᱱᱚᱣᱟ ᱦᱩᱜᱽᱞᱤ ᱰᱤᱥᱴᱨᱤᱠᱴ ᱨᱮᱱ ᱜᱮ᱾ ᱟᱫᱚ ᱥᱩᱨ ᱥᱟᱺᱜᱤᱧ ᱠᱷᱚᱱ ᱦᱚᱲ ᱠᱚ ᱦᱤᱡᱩᱜ ᱠᱟᱱᱟ ᱠᱚ, ᱟᱫᱚ ᱩᱱᱠᱩ ᱠᱚᱣᱟᱜ ᱩᱭᱦᱟᱹᱨ ᱤᱫᱤ ᱠᱟᱛᱮᱫ ᱜᱮ ᱚᱱᱟ ᱫᱚ᱾ ᱟᱫᱚ ᱱᱚᱣᱟ ᱠᱷᱮᱞᱳᱰ ᱪᱟᱪᱞᱟᱣ ᱞᱟᱹᱜᱤᱫ ᱟᱫᱚ ᱥᱚᱨᱠᱟᱨ ᱯᱟᱦᱴᱟ ᱠᱷᱚᱱ ᱡᱟᱦᱟᱸ ᱛᱤᱱᱟᱹᱜ ᱜᱚᱲᱚ ᱥᱚᱯᱚᱦᱚᱫ ᱧᱟᱢᱚᱜ ᱠᱟᱱᱟ ᱥᱮ ᱵᱟᱝ? ᱥᱚᱨᱠᱟᱨ ᱯᱟᱦᱴᱟ ᱠᱷᱚᱱ ᱫᱚ ᱱᱚᱰᱮ ᱟᱞᱮ ᱞᱳᱠᱟᱞ ᱯᱨᱚᱥᱟᱥᱚᱱ, ᱢᱟᱱᱮ ᱯᱳᱨᱚᱥᱚᱵᱷᱟ, ᱩᱱᱠᱩ ᱯᱨᱚᱥᱟᱥᱚᱱᱤᱠ ᱤᱭᱟᱹ ᱠᱷᱚᱱ ᱥᱚᱦᱚᱡᱳᱜᱤᱛᱟ ᱠᱚ ᱮᱢᱟᱞᱮ ᱠᱟᱱᱟ ᱠᱚ, ᱡᱟᱦᱟᱸᱭ ᱠᱚᱢ ᱵᱮᱥᱤ᱾ ᱱᱤᱭᱟᱹ ᱠᱚᱜᱮ, ᱟᱨ ᱵᱟᱠᱷᱟᱱ ᱫᱚ ᱡᱚᱛᱚ ᱦᱚᱲᱟᱜ ᱱᱤᱡᱮᱨᱟᱜ ᱠᱩᱨᱩᱢᱩᱴᱩ ᱛᱮᱜᱮ᱾ ᱢᱟ ᱮᱱᱠᱷᱟᱱ ᱡᱚᱦᱟᱨ᱾ ᱥᱟᱱᱟᱢ ᱠᱚᱜᱮ ᱡᱚᱦᱟᱨ, ᱡᱚᱦᱟᱨ᱾ 15 ᱟᱜᱚᱥᱴ ᱯᱷᱩᱨᱜᱟᱹᱞ ᱢᱟᱦᱟ ᱦᱤᱞᱳᱜ ᱜᱚᱭᱮᱥᱵᱩᱨᱩ ᱟᱹᱫᱤᱵᱟᱹᱥᱤ ᱥᱯᱳᱨᱴᱤᱝ ᱠᱞᱟᱵᱟᱜ ᱠᱩᱨᱩᱢᱩᱴᱩ ᱛᱮ 16 ᱜᱚᱴᱟᱝ ᱴᱤᱢᱟᱜ ᱯᱷᱩᱴᱵᱚᱞ ᱴᱩᱨᱱᱟᱢᱮᱱᱴ ᱠᱚ ᱦᱮᱯᱨᱟᱣ ᱫᱚᱦᱚ ᱞᱮᱫᱼᱟ᱾ ᱱᱚᱣᱟ ᱯᱷᱩᱴᱵᱚᱞ ᱴᱩᱨᱱᱟᱢᱮᱱᱴ ᱨᱮ ᱮ ᱜᱨᱩᱯ ᱠᱷᱚᱱᱟᱜ ᱰᱤᱮᱥ ᱠᱞᱟᱵᱽ ᱱᱟᱞᱟᱜᱚᱸᱡᱽ ᱩᱲᱤᱥᱥᱟ ᱟᱨ ᱵᱤ ᱜᱨᱩᱯ ᱠᱷᱚᱱ ᱥᱚᱠᱛᱤᱜᱚᱲ ᱦᱩᱜᱽᱲᱤ ᱯᱷᱟᱭᱱᱟᱞ ᱨᱮᱠᱤᱱ ᱨᱟᱠᱟᱵ ᱞᱮᱱ ᱛᱟᱦᱮᱸᱡᱚᱜ᱾ ᱯᱷᱟᱭᱱᱟᱞ ᱨᱮ ᱚᱠᱚᱭ ᱜᱟᱶᱛᱟ ᱦᱚᱸ ᱵᱟᱹᱠᱤᱱ ᱜᱳᱞ ᱫᱟᱲᱮ ᱟᱠᱟᱫ ᱛᱮ ᱴᱟᱭᱵᱨᱮᱠᱟᱨ ᱛᱟᱞᱟ ᱛᱮᱜᱮ ᱥᱟᱞᱟ ᱜᱚᱴᱟᱭᱮᱱᱟ᱾ ᱴᱟᱭᱵᱨᱮᱠᱟᱨ ᱛᱟᱞᱟᱛᱮ ᱰᱤᱮᱥ ᱠᱞᱟᱵᱽ ᱱᱟᱞᱟᱜᱚᱸᱡᱽ ᱩᱲᱤᱥᱥᱟ ᱯᱮᱭᱟ ᱥᱚᱴ ᱨᱮ ᱯᱮᱭᱟ ᱜᱳᱞ ᱟᱨ ᱢᱤᱫᱴᱤᱡ ᱥᱮᱵᱷ ᱛᱟᱞᱟᱛᱮ ᱡᱤᱛᱠᱟᱹᱨ ᱮᱱᱟᱭ᱾ ᱟᱨ ᱥᱚᱠᱛᱤᱜᱚᱲ ᱦᱩᱜᱽᱞᱤ ᱯᱮᱭᱟ ᱥᱚᱴ ᱨᱮ ᱵᱟᱨᱭᱟ ᱜᱳᱞ ᱟᱨ ᱢᱤᱫᱴᱤᱡ ᱜᱳᱞ ᱢᱤᱥ ᱛᱟᱞᱟᱛᱮ ᱫᱚᱥᱟᱨ ᱴᱷᱟᱶ ᱮ ᱦᱟᱢᱮᱴ ᱡᱚᱝ ᱮᱱᱟ᱾